ᱡᱚᱛᱚ ᱠᱚ ᱥᱟᱹᱜᱩᱱ ᱡᱚᱦᱟᱨ᱾ ᱫᱮᱞᱟ ᱛᱮᱦᱮᱧᱟᱜ ᱮᱯᱤᱥᱳᱰ ᱨᱮᱫᱚ ᱵᱚᱱ ᱵᱟᱲᱟᱭᱟ ᱡᱤᱞᱤᱧ ᱰᱟᱦᱟᱨ ᱡᱟᱝ ᱵᱟᱦᱟ ᱛᱩᱯᱩ ᱱᱟᱹᱭ ᱜᱷᱟᱴ ᱨᱟᱡᱽᱨᱟᱯᱯᱟ᱾ ᱱᱚᱣᱟ ᱠᱷᱚᱱ ᱢᱟᱲᱟᱝ ᱨᱮ ᱡᱟᱦᱟᱸ ᱵᱚᱱ ᱧᱮᱞ ᱞᱮᱜᱼᱟ, ᱟᱵᱚ ᱥᱟᱱᱛᱟᱲ ᱥᱟᱶᱛᱟ ᱨᱮ ᱡᱟᱦᱟᱸᱭ ᱦᱚᱲ ᱠᱚ ᱜᱚᱡ ᱜᱩᱨ ᱞᱮᱱ ᱠᱷᱟᱡ ᱡᱟᱝ ᱵᱟᱦᱟ ᱪᱮᱫᱟᱜ ᱵᱚᱱ ᱛᱩᱯᱩᱭᱟ? ᱛᱚᱵᱮ ᱚᱱᱟ ᱡᱟᱝ ᱵᱟᱦᱟ ᱨᱮᱭᱟᱜ ᱫᱚᱥᱟᱨ ᱮᱯᱤᱥᱳᱰ ᱠᱟᱱᱟ, ᱡᱮ ᱟᱵᱚ ᱥᱟᱱᱛᱟᱲ ᱥᱟᱶᱛᱟ ᱨᱮᱭᱟᱜ ᱫᱚ ᱡᱚᱛᱚ ᱠᱷᱚᱡ ᱮᱛᱚᱦᱚᱵ ᱡᱟᱝ ᱵᱟᱦᱟ ᱛᱩᱯᱩᱭ ᱜᱷᱟᱴ ᱫᱚ ᱨᱟᱡᱽᱨᱟᱯᱯᱟ ᱠᱟᱱᱟ᱾ ᱛᱚᱵᱮ ᱨᱟᱡᱽᱨᱟᱯᱯᱟ ᱨᱮᱭᱟᱜ ᱠᱟᱛᱷᱟ ᱤᱫᱤ ᱠᱟᱛᱮ ᱛᱮᱦᱮᱧᱟᱜ ᱮᱯᱤᱥᱳᱰ ᱨᱮᱫᱚ ᱞᱤᱧ ᱞᱟᱹᱭᱮᱜᱼᱟ, ᱡᱮᱢᱚᱱ ᱨᱟᱡᱽᱨᱟᱯᱯᱟ ᱫᱚ ᱪᱮᱫ ᱞᱟᱹᱜᱤᱫ ᱨᱟᱡᱽᱨᱟᱯᱯᱟ ᱠᱚ ᱢᱮᱛᱟᱜ ᱠᱟᱱᱟ, ᱨᱟᱡᱽᱨᱟᱯᱯᱟ ᱨᱮᱫᱚ ᱨᱟᱡᱟ ᱠᱚ ᱨᱟᱯᱟᱜ ᱞᱮᱫᱮᱭᱟ᱾ ᱛᱚᱵᱮ ᱚᱠᱟ ᱞᱮᱠᱟ ᱠᱟᱛᱮ ᱜᱚᱡ ᱞᱮᱱᱛᱮ ᱩᱱᱤ ᱠᱚ ᱨᱟᱯᱟᱜ ᱞᱮᱫᱮᱭᱟ? ᱡᱤᱞᱤᱧ ᱰᱟᱦᱟᱨ ᱡᱟᱝ ᱵᱟᱦᱟ ᱛᱩᱯᱩ ᱱᱟᱹᱭ ᱜᱷᱟᱴ ᱨᱟᱡᱽᱨᱟᱯᱯᱟ᱾ ᱨᱟᱡᱽᱨᱟᱯᱯᱟ ᱨᱮᱭᱟᱜ ᱠᱟᱛᱷᱟ᱾ ᱱᱚᱣᱟ ᱨᱟᱡᱽᱨᱟᱯᱯᱟ ᱫᱚ ᱩᱛᱛᱚᱨᱤ ᱪᱷᱳᱴᱟ ᱱᱟᱜᱽᱯᱩᱨ ᱢᱤᱫ ᱧᱩᱛᱩᱢᱟᱱ ᱡᱟᱭᱜᱟ, ᱡᱟᱦᱟᱸ ᱫᱚ ᱨᱟᱢᱜᱚᱲ ᱡᱤᱞᱟ ᱨᱮᱭᱟᱝ ᱜᱳᱞᱟ ᱯᱨᱚᱠᱷᱚᱸᱰ ᱟᱨ ᱪᱤᱛᱟᱹᱨᱯᱩᱨ ᱯᱨᱚᱠᱷᱚᱸᱰ ᱛᱟᱞᱟ ᱨᱮᱜᱮ ᱵᱷᱟᱭᱨᱵᱤ ᱱᱚᱫᱤ, ᱡᱟᱦᱟᱸ ᱫᱤᱠᱩ ᱠᱚ ᱢᱮᱛᱟᱜᱼᱟ, ᱟᱵᱚ ᱫᱚ ᱵᱷᱮᱸᱰᱟ ᱜᱟᱰᱟ ᱵᱚᱱ ᱢᱮᱛᱟᱜᱼᱟ, ᱚᱱᱟ ᱫᱚ ᱫᱟᱢᱳᱫᱚᱨ ᱱᱟᱹᱭ ᱨᱮ ᱫᱩᱞ ᱢᱮᱥᱟᱣ ᱟᱠᱟᱱᱟ᱾ ᱟᱫᱚ ᱚᱱᱟ ᱫᱟᱢᱳᱫᱚᱨ ᱱᱟᱹᱭ ᱨᱮ ᱫᱩᱞ ᱢᱮᱥᱟᱣ ᱟᱠᱟᱱ ᱚᱱᱟ ᱡᱟᱭᱜᱟ ᱨᱮᱜᱮ ᱟᱵᱚ ᱥᱮᱫᱟᱭ ᱦᱟᱯᱲᱟᱢ ᱠᱚ ᱠᱷᱚᱱ ᱠᱚ ᱮᱦᱚᱵ ᱟᱹᱜᱩ ᱞᱮᱜᱼᱟ᱾ ᱟᱵᱚᱣᱟᱜ ᱥᱟᱶᱛᱟ ᱨᱮ ᱡᱟᱦᱟᱸᱭ ᱦᱚᱲ ᱠᱚ ᱜᱚᱡ ᱜᱩᱨ ᱞᱮᱱ ᱠᱷᱟᱡ ᱡᱟᱝ ᱵᱟᱦᱟ ᱵᱚᱱ ᱛᱩᱯᱩ ᱦᱚᱴᱚ ᱠᱟᱜᱼᱟ᱾ ᱛᱟᱦᱞᱮ ᱡᱟᱝ ᱵᱟᱦᱟ ᱪᱮᱫᱟᱜ ᱵᱚᱱ ᱛᱩᱯᱩᱭᱟ? ᱚᱱᱟ ᱫᱚ ᱱᱚᱣᱟ ᱢᱟᱲᱟᱝ ᱨᱮ ᱵᱷᱤᱰᱤᱭᱳ ᱞᱤᱧ ᱵᱮᱱᱟᱣ ᱟᱠᱟᱫᱼᱟ, ᱚᱱᱟ ᱵᱷᱤᱰᱤᱭᱳ ᱯᱮ ᱧᱮᱞ ᱫᱟᱲᱮᱭᱟᱜᱼᱟ ᱯᱞᱮ ᱞᱤᱥᱴ ᱨᱮ ᱥᱮᱱ ᱠᱟᱛᱮ, ᱟᱨ ᱵᱟᱠᱷᱟᱡ ᱟᱭ ᱵᱟᱴᱚᱱ ᱨᱮ ᱦᱟᱸᱜ ᱞᱤᱧ ᱮᱢᱟᱜᱼᱟ᱾ ᱜᱚᱴᱟ ᱜᱮ ᱚᱨᱚᱱ ᱵᱩᱨᱩᱱ ᱵᱤᱨ ᱵᱩᱨᱩ ᱫᱟᱨᱮ ᱱᱟᱹᱲᱤ ᱜᱟᱡᱟᱲ ᱛᱮ ᱯᱮᱨᱮᱡ ᱛᱟᱦᱮᱸ ᱞᱮᱱᱟ᱾ ᱥᱮᱸᱫᱽᱨᱟ ᱠᱟᱨᱠᱟᱭ ᱞᱟᱜᱟᱱ ᱛᱮ ᱟᱵᱚ ᱥᱟᱱᱛᱟᱲ ᱠᱚᱫᱚ ᱡᱚᱛᱚ ᱵᱤᱨ ᱵᱩᱨᱩ ᱠᱚ ᱫᱟᱬᱟᱭᱟ᱾ ᱟᱫᱚ ᱨᱟᱡᱟ ᱦᱟᱜ ᱜᱮ ᱜᱤᱨᱟᱹ ᱟᱲᱟᱜᱟᱭ ᱟᱨ ᱢᱮᱛᱟ ᱠᱚᱣᱟᱭ, "ᱢᱟ, ᱱᱚᱣᱟ ᱵᱤᱨ ᱵᱩᱨᱩ ᱠᱚ ᱥᱮᱸᱫᱽᱨᱟᱭ ᱛᱟᱵᱚᱱ ᱯᱮ᱾" ᱛᱟᱦᱞᱮ ᱟᱵᱚ ᱟᱹᱫᱤᱢ ᱠᱚ ᱵᱤᱨ ᱵᱩᱨᱩ ᱠᱚ ᱥᱮᱸᱫᱽᱨᱟ ᱠᱮᱭᱟ᱾ ᱟᱫᱚ ᱥᱮᱸᱫᱽᱨᱟ ᱥᱮᱸᱫᱽᱨᱟ ᱛᱮ, ᱥᱮᱸᱫᱽᱨᱟ ᱥᱮᱸᱫᱽᱨᱟ ᱛᱮ ᱚᱱᱟ ᱵᱷᱟᱹᱨᱵᱤ ᱱᱚᱫᱤ ᱡᱟᱦᱟᱸ ᱠᱚ ᱢᱮᱛᱟᱜ ᱠᱟᱱᱟ, ᱥᱮ ᱵᱷᱮᱲᱟ ᱜᱟᱰᱟ ᱡᱟᱦᱟᱸ ᱠᱚ ᱢᱮᱛᱟᱜ ᱠᱟᱱᱟ, ᱚᱱᱟ ᱡᱟᱦᱟᱸ ᱨᱮ ᱫᱩᱞ ᱢᱤᱫ ᱠᱟᱱᱟ ᱫᱟᱢᱳᱫᱚᱨ ᱱᱟᱹᱭ, ᱟᱫᱚ ᱚᱱᱟ ᱴᱷᱮᱱ ᱢᱤᱫᱴᱮᱱ ᱫᱟᱨᱦᱟ ᱞᱮᱠᱟ ᱟᱹᱰᱤ ᱢᱟᱨᱟᱝ ᱢᱮᱱᱟᱜᱼᱟ, ᱱᱟᱹᱭ ᱠᱟᱱᱟ᱾ ᱛᱟᱦᱞᱮ ᱚᱱᱟ ᱴᱷᱮᱱ ᱟᱹᱰᱤ ᱜᱟᱱ ᱜᱟᱲ ᱡᱟᱹᱛᱤ ᱨᱮᱱ ᱦᱚᱲ ᱠᱚᱫᱚ ᱚᱱᱟ ᱫᱟᱜ ᱠᱚ ᱟᱨᱮᱡᱼᱟ᱾ ᱛᱟᱦᱞᱮ ᱚᱱᱟ ᱫᱟᱜ ᱠᱚ ᱟᱨᱮᱡᱼᱟ, ᱜᱚᱴᱟ ᱱᱤᱨᱚᱱ ᱵᱷᱟᱹᱨ ᱠᱚ ᱟᱨᱮᱡᱟ᱾ ᱟᱨᱮᱡ ᱟᱨᱮᱡ ᱛᱮ ᱚᱱᱟ ᱫᱟᱜ ᱢᱟ ᱵᱟᱝ ᱠᱚ ᱪᱟᱵᱟ ᱫᱟᱲᱮᱭᱟᱜᱼᱟ᱾ ᱩᱱᱠᱩ ᱥᱮᱸᱫᱽᱨᱟ ᱦᱚᱲ ᱫᱚ ᱚᱱᱟ ᱡᱟᱦᱟᱸ ᱠᱚ ᱟᱨᱮᱡ ᱮᱫ ᱛᱟᱦᱮᱱᱟ, ᱚᱸᱰᱮ ᱠᱚ ᱥᱮᱱ ᱥᱩᱨ ᱮᱱᱟ᱾ ᱟᱫᱚ ᱩᱱ ᱨᱮᱠᱚ ᱠᱩᱞᱤᱭᱮᱫ ᱠᱚᱣᱟ, "ᱦᱮᱸᱫᱟ ᱦᱳ, ᱱᱚᱣᱟ ᱫᱟᱜ ᱫᱚ ᱪᱮᱫᱟᱜ ᱯᱮ ᱟᱨᱮᱡᱮᱜᱼᱟ?" ᱟᱫᱚ ᱩᱱ ᱚᱠᱛᱚ ᱨᱮ ᱩᱱᱠᱩ ᱟᱨᱮᱡ ᱮᱫ ᱛᱟᱦᱮᱱᱟᱠᱚ, ᱩᱱᱠᱩ ᱦᱚᱲ ᱠᱚ ᱢᱮᱱ ᱠᱮᱜᱼᱟ, "ᱦᱟᱱᱮ ᱞᱟᱝ ᱧᱮᱞᱚᱜ ᱠᱟᱱ ᱱᱚᱣᱟ ᱫᱟᱜ ᱵᱷᱤᱛᱨᱤ ᱨᱮ ᱢᱤᱫᱴᱮᱡ ᱦᱤᱨᱟᱹ ᱜᱩᱴᱤ ᱧᱮᱞ ᱧᱟᱢᱚᱜ ᱠᱟᱱᱟ᱾" ᱟᱫᱚ ᱨᱟᱡᱟᱭ ᱢᱮᱱ ᱟᱠᱟᱫ ᱞᱮᱭᱟᱭ, "ᱱᱚᱣᱟ ᱦᱤᱨᱟᱹ ᱜᱩᱴᱤ, ᱱᱚᱣᱟ ᱫᱟᱜ ᱟᱸᱡᱮᱫ ᱯᱮ ᱟᱨ ᱦᱤᱨᱟᱹ ᱜᱩᱴᱤ ᱥᱟᱵ ᱠᱟᱛᱮ ᱤᱧ ᱮᱢᱟᱹᱧ ᱯᱮ, ᱚᱱᱟ ᱠᱷᱟᱹᱛᱤᱨ ᱛᱮ ᱱᱚᱣᱟ ᱫᱟᱜ ᱫᱚᱞᱮ ᱟᱨᱮᱡᱟ᱾" ᱮᱱᱠᱷᱟᱱ ᱫᱚ ᱡᱟᱦᱟᱸ ᱥᱮᱸᱫᱽᱨᱟ ᱦᱚᱲ ᱢᱟ ᱚᱸᱰᱮ ᱠᱚ ᱢᱮᱱᱮᱜᱼᱟ, "ᱱᱚᱣᱟ ᱫᱟᱜ ᱵᱷᱤᱛᱨᱤ ᱨᱮ ᱛᱟᱦᱞᱮ ᱱᱚᱣᱟ ᱫᱚ ᱚᱠᱟ ᱞᱮᱠᱟᱛᱮ ᱠᱚ ᱟᱸᱡᱮᱫᱟ? ᱱᱚᱣᱟ ᱛᱚ ᱥᱚᱢᱵᱷᱚᱵ ᱵᱟᱹᱱᱩᱜᱼᱟ᱾" ᱟᱫᱚ ᱩᱱ ᱚᱠᱛᱚ ᱨᱮᱜᱮ ᱩᱱᱤ ᱴᱟᱢᱟᱠ ᱨᱩᱥᱤᱠᱟ ᱫᱚᱭ ᱩᱭᱦᱟᱹᱨ ᱵᱟᱲᱟᱭᱟ, ᱱᱚᱣᱟ ᱫᱟᱜ ᱵᱷᱤᱛᱨᱤ ᱨᱮᱫᱚ ᱟᱹᱠᱷᱤᱨ ᱪᱮᱫ ᱞᱮᱠᱟᱛᱮ ᱱᱚᱣᱟ ᱦᱤᱨᱟᱹ ᱜᱩᱴᱤ ᱫᱚ ᱧᱮᱞᱚᱜ ᱠᱟᱱᱟ? ᱛᱟᱦᱞᱮ ᱚᱱᱟ ᱢᱟᱜ ᱡᱟᱦᱟᱸ ᱫᱟᱨᱦᱟ ᱛᱟᱦᱮᱸ ᱞᱮᱱᱟ, ᱚᱱᱟ ᱪᱮᱛᱟᱱ ᱨᱮ ᱢᱤᱫᱴᱮᱱ ᱢᱟᱜ ᱨᱮᱭᱟᱜ ᱵᱩᱫᱟᱹ ᱛᱟᱦᱮᱸ ᱞᱮᱱᱟ᱾ ᱟᱨ ᱚᱱᱟ ᱢᱟᱜ ᱵᱩᱫᱟᱹ ᱪᱮᱛᱟᱱ ᱨᱮ ᱟᱹᱰᱤ ᱢᱟᱨᱟᱝ ᱫᱟᱹᱣᱲᱟᱹ ᱞᱮᱠᱟ ᱥᱩᱥᱩᱨ ᱵᱟᱜᱽ ᱪᱷᱟᱛᱟ ᱛᱟᱦᱮᱸ ᱞᱮᱱᱟ᱾ ᱟᱫᱚ ᱢᱟᱜ ᱵᱩᱫᱟᱹ ᱦᱚᱸ ᱟᱹᱰᱤ ᱞᱟᱹᱴᱩ ᱛᱟᱦᱮᱸ ᱞᱮᱱᱟ᱾ ᱚᱱᱟ ᱪᱮᱛᱟᱱ ᱨᱮᱜᱮ ᱥᱩᱥᱩᱨ ᱵᱟᱜᱽ ᱠᱚ ᱪᱷᱟᱛᱟᱣ ᱟᱠᱟᱫ ᱛᱟᱦᱮᱱᱟ᱾ ᱛᱟᱦᱞᱮ ᱚᱱᱟ ᱥᱩᱥᱩᱨ ᱵᱟᱜᱽ ᱪᱷᱟᱛᱟ ᱨᱮᱜᱮ ᱚᱱᱟ ᱛᱟᱞᱟ ᱢᱟᱞᱟ ᱨᱮ ᱦᱤᱨᱟᱹ ᱜᱩᱴᱤ ᱞᱮᱠᱟ ᱧᱮᱞᱚᱜ ᱠᱟᱱᱟ᱾ ᱟᱨ ᱚᱱᱟ ᱦᱤᱨᱟᱹ ᱜᱩᱴᱤ ᱜᱮ ᱩᱢᱩᱞ ᱛᱮ ᱚᱱᱟ ᱫᱟᱜ ᱨᱮᱫᱚ ᱡᱷᱟᱞᱠᱟᱜ ᱠᱟᱱᱟ᱾ ᱟᱫᱚ ᱩᱱᱤ ᱢᱟᱭ ᱯᱩᱥᱤᱱᱫ ᱴᱷᱤᱠ ᱠᱮᱜᱼᱟᱭ᱾ ᱟᱫᱚ ᱩᱱᱠᱩ ᱫᱟᱜ ᱠᱚ ᱟᱨᱮᱡᱮᱜᱼᱟ, ᱩᱱᱠᱩ ᱦᱚᱲᱮ ᱢᱮᱛᱟ ᱠᱚ ᱠᱟᱱᱟᱭ, "ᱟᱯᱮ ᱫᱚ ᱱᱚᱣᱟ ᱫᱟᱜ ᱫᱚ ᱛᱤᱥ ᱨᱮᱦᱚᱸ ᱵᱟᱯᱮ ᱟᱨᱮᱡ ᱟᱸᱡᱮᱫ ᱫᱟᱲᱮᱭᱟᱜᱼᱟ᱾ ᱟᱯᱮ ᱢᱟᱯᱮ ᱵᱚᱠᱟ ᱜᱮᱭᱟ᱾ ᱪᱮᱫᱟᱜ ᱱᱚᱣᱟ ᱫᱟᱜ ᱯᱮ ᱟᱨᱮᱡᱮᱜᱼᱟ? ᱟᱨ ᱡᱟᱦᱟᱸᱭ ᱟᱨᱮᱡ ᱮ ᱞᱟᱹᱭ ᱟᱠᱟᱫ ᱯᱮᱭᱟᱭ, ᱩᱱᱤ ᱢᱟ ᱢᱟᱨᱟᱝ ᱢᱟᱦᱟ ᱵᱚᱠᱟ ᱠᱟᱱᱟᱭ᱾ ᱮᱱᱠᱷᱟᱱ ᱱᱚᱣᱟ ᱠᱟᱛᱷᱟ ᱢᱟ ᱩᱱᱤ ᱴᱟᱢᱟᱠ ᱨᱩᱥᱤᱠᱟᱭ ᱞᱟᱹᱭ ᱠᱮᱜᱼᱟᱭ ᱥᱮ ᱢᱮᱛᱟᱜ ᱠᱚᱣᱟᱭ᱾ ᱠᱷᱟᱡ ᱩᱱᱠᱩ ᱟᱨᱮᱡ ᱦᱚᱲ ᱫᱚ ᱠᱚ ᱢᱮᱛᱟ ᱫᱮᱭᱟ, "ᱴᱷᱤᱠ ᱜᱮᱭᱟ, ᱟᱞᱮ ᱫᱚ ᱵᱚᱠᱟ ᱟᱞᱚᱢ ᱢᱮᱛᱟᱜ ᱞᱮᱭᱟ ᱟᱨ ᱨᱟᱡᱟ ᱫᱚ ᱢᱟᱦᱟ ᱵᱚᱠᱟᱢ ᱢᱮᱛᱟ ᱫᱮᱭᱟ᱾ ᱛᱟᱦᱚᱞᱮ ᱱᱤᱛᱚᱜ ᱜᱮ ᱨᱟᱡᱟ ᱞᱮ ᱞᱟᱹᱭᱟᱭ ᱠᱟᱱᱟ᱾" ᱟᱫᱚ ᱨᱟᱡᱟ ᱴᱷᱮᱱ ᱠᱷᱚᱵᱚᱨ ᱥᱮᱴᱮᱨᱮᱱᱟ, ᱢᱤᱫᱴᱮᱡ ᱴᱟᱢᱟᱠ ᱨᱩᱥᱤᱠᱟ ᱦᱮᱱᱟᱭᱟ ᱟᱨ ᱟᱢ ᱡᱟᱦᱟᱸ ᱟᱨᱮᱡ ᱟᱞᱮ ᱢᱮᱱ ᱟᱠᱟᱫ ᱞᱮᱭᱟ, ᱟᱞᱮ ᱫᱚ ᱵᱚᱠᱟᱭ ᱢᱮᱛᱟ ᱟᱞᱮ ᱠᱟᱱᱟᱭ, ᱟᱨ ᱟᱢ ᱢᱟᱛᱚ ᱢᱟᱦᱟ ᱵᱚᱠᱟᱭ ᱢᱮᱱ ᱟᱠᱟᱫ ᱢᱮᱭᱟᱭ᱾ ᱛᱟᱦᱚᱞᱮ ᱤᱱᱟᱹ ᱠᱟᱛᱷᱟ ᱟᱸᱡᱚᱢ ᱥᱟᱶᱛᱮ ᱩᱱᱤ ᱨᱟᱡᱟ ᱫᱚ ᱥᱟᱫᱚᱢ ᱨᱮ ᱫᱮᱡ ᱮᱱᱟᱭ, ᱛᱟᱨᱣᱟᱲᱮ ᱠᱚᱭ ᱥᱟᱶ ᱠᱮᱜᱼᱟᱭ ᱟᱨ ᱢᱮᱱᱫᱟ, "ᱚᱠᱚᱭ ᱥᱟᱞᱟᱜ ᱤᱧ ᱨᱟᱡᱟᱭ ᱢᱮᱛᱟᱹᱧᱟ?" ᱟᱫᱚ ᱦᱮᱡ ᱮᱱᱟᱭ ᱰᱤᱜᱽᱞᱟᱹ ᱰᱤᱜᱽᱞᱤ ᱡᱟᱦᱟᱸ ᱫᱟᱜ ᱠᱚ ᱟᱨᱮᱡ ᱮᱫ ᱛᱟᱦᱮᱱᱟ ᱚᱱᱟ ᱴᱷᱮᱱ᱾ ᱦᱚᱲ ᱢᱟ ᱟᱹᱰᱤ ᱡᱟᱹᱥᱛᱤ ᱥᱮᱸᱫᱽᱨᱟ ᱦᱚᱲ ᱦᱚᱸ ᱢᱮᱱᱟᱜ ᱠᱚᱣᱟ ᱟᱨ ᱫᱟᱜ ᱠᱚ ᱟᱨᱮᱡ ᱮᱫᱟ ᱩᱱᱠᱩ ᱦᱚᱸ, ᱟᱨ ᱨᱟᱡᱟ ᱦᱚᱸᱭ ᱦᱮᱡ ᱮᱱᱟᱭ᱾ ᱟᱫᱚ ᱩᱱ ᱚᱠᱛᱚ ᱨᱮ ᱢᱮᱱᱫᱟᱭ, "ᱚᱠᱚᱭ ᱢᱮᱛᱟᱦᱟᱹᱧ ᱠᱟᱱᱟ ᱤᱧ ᱫᱚ ᱢᱟᱦᱟ ᱵᱚᱠᱟ ᱠᱟᱹᱱᱟᱹᱧ ᱢᱮᱱᱛᱮ?" ᱩᱱᱨᱮ ᱫᱟᱜ ᱟᱨᱮᱡ ᱟᱹᱱᱤᱡ ᱦᱚᱲ ᱠᱚ ᱢᱮᱛᱟ ᱫᱮᱭᱟ, "ᱱᱩᱭ ᱞᱟᱝ ᱴᱟᱢᱟᱠᱮ ᱜᱚᱜ ᱠᱟᱫᱟᱭ, ᱱᱩᱭ ᱜᱮ᱾" ᱛᱟᱦᱞᱮ ᱩᱱᱤ ᱢᱟ ᱨᱟᱹᱜᱤ ᱛᱮ ᱟᱠ ᱵᱟᱠ ᱮ ᱵᱩᱡᱷᱟᱹᱣᱮᱫᱼᱟ᱾ ᱟᱫᱚᱭ ᱠᱩᱞᱤᱭᱮ ᱠᱟᱱᱟ, "ᱢᱟ ᱞᱟᱹᱭ ᱢᱮ, ᱱᱩᱠᱩ ᱫᱚ ᱫᱟᱜ ᱟᱨᱮᱡ ᱤᱧ ᱢᱮᱱ ᱟᱠᱟᱫ ᱠᱚᱣᱟ, ᱱᱩᱠᱩ ᱫᱚ ᱵᱚᱠᱟ ᱠᱟᱱᱟ ᱠᱚ ᱟᱨ ᱤᱧ ᱫᱚ ᱢᱟᱦᱟ ᱵᱚᱠᱟ ᱠᱟᱹᱱᱟᱹᱧ, ᱚᱠᱟ ᱞᱮᱠᱟᱛᱮ ᱵᱚᱠᱟᱧ ᱦᱩᱭᱮᱱᱟ? ᱞᱟᱹᱭ ᱢᱮ, ᱟᱨ ᱵᱟᱝᱠᱷᱟᱡ ᱧᱮᱞ ᱫᱟᱢ ᱱᱚᱣᱟ ᱛᱟᱨᱣᱟᱲᱮ᱾" ᱟᱫᱚᱭ ᱢᱮᱛᱟᱭ ᱠᱟᱱᱟᱭ, "ᱨᱟᱡᱟ ᱥᱟᱦᱮᱵᱽ, ᱤᱧ ᱴᱷᱮᱱ ᱢᱟᱛᱚ ᱜᱟᱹᱞᱛᱤ ᱦᱩᱭ ᱟᱠᱟᱱ ᱜᱮᱭᱟ, ᱛᱟᱦᱚᱞᱮ ᱟᱢ ᱡᱟᱦᱟᱸ ᱱᱚᱣᱟ ᱫᱟᱜ ᱟᱨᱮᱡ ᱮᱢ ᱢᱮᱱ ᱟᱠᱟᱫ ᱠᱚᱣᱟ, ᱢᱮᱱᱠᱷᱟᱱ ᱱᱚᱣᱟ ᱟᱨᱮᱡ ᱛᱮᱫᱚ ᱚᱸᱰᱮ ᱫᱚ ᱵᱟᱹᱱᱩᱜᱼᱟ ᱦᱤᱨᱟᱹ ᱜᱩᱴᱤ ᱫᱚ, ᱦᱟᱱᱮ ᱧᱮᱞ ᱢᱮ, ᱢᱟᱫ ᱫᱟᱨᱮ, ᱢᱟᱫ ᱵᱩᱫᱟᱹ ᱪᱮᱛᱟᱱ ᱨᱮ ᱥᱩᱥᱩᱨ ᱵᱟᱝ ᱪᱷᱟᱛᱟ ᱛᱟᱞᱟᱨᱮ ᱚᱱᱟ ᱦᱤᱨᱟᱹ ᱜᱩᱴᱤ ᱫᱚ ᱢᱮᱱᱟᱜᱼᱟ᱾" ᱮᱱᱠᱷᱟᱱ ᱫᱚ ᱦᱤᱨᱟᱹ ᱜᱩᱴᱤ ᱢᱟ ᱪᱮᱛᱟᱱ ᱨᱮ ᱢᱮᱱᱟᱜᱼᱟ, ᱫᱟᱜ ᱞᱟᱛᱟᱨ ᱨᱮᱠᱚ ᱟᱨᱮᱡ ᱮᱫᱟ, ᱱᱤᱝᱠᱟᱹ ᱫᱚ ᱪᱤᱠᱟᱹᱛᱮ ᱧᱟᱢᱚᱜᱼᱟ? ᱛᱚ ᱧᱮᱞ ᱠᱮᱫᱟᱭ ᱯᱩᱥᱤᱱ ᱜᱮ ᱥᱟᱹᱨᱤᱜᱮ ᱦᱤᱨᱟᱹ ᱜᱩᱴᱤ ᱢᱟ ᱚᱱᱟ ᱥᱩᱥᱩᱨ ᱵᱟᱝ ᱪᱷᱟᱛᱟ ᱪᱮᱛᱟᱱ ᱨᱮ, ᱛᱟᱞᱟᱨᱮ ᱢᱮᱱᱟᱜᱼᱟ᱾ ᱟᱫᱚᱭ ᱢᱮᱛᱟᱜ ᱠᱚᱣᱟ, "ᱚᱱᱟ ᱫᱚ ᱤᱠᱟᱹ ᱠᱟᱜ ᱯᱮ ᱟᱨ ᱢᱟ ᱱᱚᱣᱟ ᱢᱟᱫ ᱫᱟᱺᱫᱷᱤ ᱢᱟᱜᱽ ᱯᱮ ᱟᱨ ᱚᱱᱟ ᱦᱤᱨᱟᱹ ᱜᱩᱴᱤ ᱮᱢᱟᱹᱧ ᱯᱮ᱾" ᱮᱱᱠᱷᱟᱱ ᱢᱟᱜ ᱠᱚ ᱢᱟᱜ ᱮ ᱠᱚ ᱞᱟᱜᱟᱣ ᱮᱱᱟ᱾ ᱢᱟᱜ ᱢᱟᱜ ᱛᱮ ᱠᱤᱪᱷᱩ ᱜᱟᱱ ᱠᱚ ᱢᱟᱜ ᱠᱮᱜᱼᱟ᱾ ᱤᱱᱟᱹ ᱯᱚᱨᱮ ᱫᱚ ᱢᱟᱜ ᱢᱟᱜ ᱛᱮ ᱪᱮᱛᱟᱱ ᱚᱱᱟ ᱥᱩᱥᱩᱨ ᱵᱟᱝ ᱪᱷᱟᱛᱟ ᱢᱟᱛᱚ ᱛᱟᱨᱠᱚᱭᱮᱱᱟ᱾ ᱟᱨ ᱧᱮᱧᱮᱞ ᱠᱚᱫᱚ ᱠᱚ ᱚᱱᱟ ᱜᱮ ᱱᱤᱝᱠᱟ ᱪᱮᱛᱟᱱ ᱥᱮᱫ ᱠᱚᱭᱚᱜ ᱠᱟᱛᱮ ᱠᱚ ᱧᱮᱞᱮᱜᱼᱟ᱾ ᱠᱷᱟᱡ ᱫᱚ ᱴᱟᱢᱟᱠ ᱨᱩᱥᱤᱠᱟ ᱢᱟᱭ ᱪᱟᱦᱟᱣ ᱠᱟᱜᱼᱟᱭ ᱱᱤᱝᱠᱟ, ᱟᱨ ᱚᱱᱟ ᱠᱚ ᱢᱟᱜ ᱮᱜᱼᱟ᱾ ᱚᱱᱟ ᱦᱤᱨᱟᱹ ᱜᱩᱴᱤ ᱚᱠᱟ ᱞᱮᱠᱟ ᱚᱸᱰᱮ ᱠᱷᱚᱡ ᱛᱟᱨᱠᱚᱭᱮᱱᱟ, ᱥᱩᱥᱩᱨ ᱵᱟᱝ ᱪᱷᱟᱛᱟ ᱠᱷᱚᱡ ᱧᱩᱨ ᱮᱱᱟ ᱟᱨ ᱩᱱᱤ ᱴᱟᱢᱟᱠ ᱨᱩᱥᱤᱭᱟᱜ ᱢᱚᱪᱟ ᱨᱮ ᱥᱟᱢᱵᱟᱣ ᱮᱱᱟ᱾ ᱚᱱᱟ ᱟᱲᱮ ᱨᱮᱜᱮ ᱨᱟᱡᱟᱭ ᱛᱟᱦᱮᱸ ᱞᱮᱱᱟᱭ᱾ ᱟᱫᱚ ᱨᱟᱡᱟ ᱫᱚ ᱚᱱᱟ ᱛᱟᱨᱣᱟᱲᱮ ᱥᱟᱵ ᱜᱚᱫ ᱠᱮᱫᱟᱭ ᱟᱨ ᱩᱱᱤ ᱴᱟᱢᱟᱠ ᱨᱩᱥᱤᱭᱟᱜ ᱦᱚᱴᱚᱜ ᱜᱮ ᱢᱟᱜ ᱛᱚᱯᱟᱜᱟᱜ ᱛᱟᱭᱟᱭ᱾ ᱡᱚᱠᱷᱚᱱ ᱦᱚᱴᱚᱜ ᱮ ᱢᱟᱜ ᱛᱚᱯᱟᱜᱟᱜ ᱛᱟᱭᱟ, ᱚᱸᱰᱮ ᱠᱷᱚᱡ ᱯᱷᱟᱹᱱᱴᱤᱞ ᱚᱰᱚᱠ ᱮᱱᱟ ᱟᱨ ᱨᱟᱡᱟ ᱦᱟᱜ ᱢᱚᱪᱟ ᱨᱮ ᱵᱚᱞᱚᱭᱮᱱᱟ᱾ ᱥᱮᱸᱫᱽᱨᱟ ᱦᱚᱲ ᱠᱚ ᱛᱟᱦᱮᱸ ᱞᱮᱱᱟ, ᱩᱱᱠᱩ ᱯᱟᱹᱨᱤ ᱨᱟᱡᱟ ᱦᱟᱜ ᱦᱚᱴᱚᱜ ᱦᱚᱸᱠᱚ ᱢᱟᱜ ᱛᱚᱯᱟᱜ ᱜᱚᱫ ᱠᱟᱫᱟ᱾ ᱟᱫᱚ ᱵᱟᱨ ᱦᱚᱲ ᱠᱤᱱ ᱜᱚᱡ ᱮᱱᱟ, ᱟᱵᱚᱨᱮᱱ ᱴᱟᱢᱟᱠ ᱨᱩᱥᱤᱠᱟ ᱟᱨ ᱨᱟᱡᱟ ᱦᱚᱸᱭ ᱜᱚᱡ ᱮᱱᱟ᱾ ᱟᱨ ᱚᱱᱟ ᱦᱤᱨᱟᱹ ᱜᱩᱴᱤ ᱫᱚ ᱨᱟᱡᱟ ᱦᱟᱜ ᱢᱚᱪᱟ ᱠᱷᱚᱱ ᱫᱚ ᱟᱨᱦᱚᱸ ᱚᱱᱟ ᱫᱟᱨᱦᱟ ᱵᱷᱤᱛᱨᱤ ᱫᱟᱜ ᱨᱮ ᱧᱩᱨ ᱮᱱᱟ᱾ ᱛᱚᱵᱮ ᱚᱱᱟ ᱴᱷᱮᱱ ᱨᱟᱡᱟ ᱦᱚᱸᱭ ᱜᱚᱡ ᱮᱱᱟᱭ ᱟᱨ ᱟᱵᱚᱨᱮᱱ ᱴᱟᱢᱟᱠ ᱨᱩᱥᱤᱠᱟ ᱦᱚᱸᱭ ᱜᱚᱡ ᱮᱱᱟᱭ᱾ ᱴᱟᱢᱟᱠ ᱨᱩᱥᱤᱠᱟ ᱟᱨ ᱨᱟᱡᱟ ᱩᱱᱠᱤᱱ ᱵᱟᱱᱟᱨ ᱜᱮ ᱚᱱᱟ ᱴᱷᱮᱱ ᱯᱟᱱᱛᱮ ᱯᱟᱱᱛᱮ ᱥᱟᱨᱟ ᱠᱚ ᱵᱟᱱᱟᱣ ᱠᱮᱜᱼᱟ ᱟᱨ ᱵᱟᱱᱟᱨ ᱚᱸᱰᱮ ᱜᱮᱠᱚ ᱥᱮᱸᱜᱮᱞᱟᱜ ᱠᱤᱱᱟ᱾ ᱩᱱ ᱚᱠᱛᱚ ᱨᱮᱜᱮ ᱠᱚ ᱢᱮᱱ ᱠᱮᱜᱼᱟ, ᱱᱚᱣᱟ ᱡᱟᱭᱜᱟ ᱥᱮ ᱱᱚᱣᱟ ᱴᱷᱟᱶ ᱫᱚ ᱡᱤᱞᱤᱧ ᱰᱟᱦᱟᱨ ᱡᱟᱝ ᱵᱟᱦᱟ ᱛᱩᱯᱩ ᱱᱟᱹᱭ ᱜᱷᱟᱴ ᱢᱟᱛᱚ ᱠᱟᱱ ᱜᱮ, ᱢᱮᱱᱠᱷᱟᱱ ᱱᱚᱣᱟ ᱴᱷᱟᱶ ᱫᱚ ᱨᱟᱡᱟ ᱨᱟᱯᱟᱜ ᱴᱷᱟᱶ ᱦᱩᱭᱮᱱᱟ᱾ ᱟᱵᱚᱨᱮᱱ ᱦᱚᱲ ᱦᱚᱸᱠᱚ ᱪᱷᱟᱹᱴᱭᱟᱹᱨ ᱦᱚᱴᱚ ᱞᱮᱜᱼᱟ, ᱱᱚᱣᱟ ᱫᱚ ᱨᱟᱡᱟ ᱨᱟᱯᱟᱜ ᱴᱷᱟᱶ ᱠᱟᱱᱟ᱾ ᱟᱫᱚ ᱱᱚᱣᱟ ᱨᱟᱡᱟ ᱨᱟᱯᱟᱜ ᱠᱷᱚᱱ ᱜᱮ ᱫᱤᱠᱩ ᱠᱚᱦᱚᱸ ᱠᱚ ᱥᱚᱡᱷᱮ ᱠᱚᱫᱟ ᱟᱠᱚᱣᱟᱜ ᱞᱮᱠᱟᱛᱮ, ᱟᱨ ᱠᱚ ᱢᱮᱱᱫᱟ ᱱᱚᱣᱟ ᱫᱚ ᱨᱟᱡᱽ ᱨᱟᱯᱯᱟ᱾ ᱟᱫᱚ ᱱᱚᱣᱟ ᱵᱷᱤᱰᱤᱭᱳ ᱦᱚᱛᱮᱛᱮ ᱟᱵᱚ ᱨᱟᱡᱽ ᱨᱟᱯᱯᱟ ᱨᱮᱭᱟᱜ ᱠᱟᱹᱦᱱᱤ ᱵᱚᱱ ᱵᱟᱲᱟᱭ ᱠᱮᱜᱼᱟ᱾ ᱟᱨ ᱚᱱᱟ ᱨᱟᱡᱽ ᱨᱟᱯᱯᱟ ᱠᱷᱚᱱ ᱱᱤᱛᱚᱜ ᱟᱹᱰᱤ ᱜᱟᱱ ᱠᱟᱹᱦᱱᱤ ᱢᱮᱱᱟᱜᱼᱟ, ᱡᱟᱦᱟᱸ ᱚᱱᱮ ᱴᱟᱢᱟᱠ ᱨᱩᱥᱤᱠᱟ ᱨᱮᱭᱟᱜ ᱠᱟᱛᱷᱟᱧ ᱞᱟᱹᱭ ᱠᱮᱫ ᱛᱟᱵᱚᱣᱟ᱾ ᱚᱱᱟ ᱴᱟᱢᱟᱠ ᱱᱤᱛᱚᱜ ᱦᱟᱹᱵᱤᱡ ᱥᱤᱢᱵᱚᱞ ᱞᱮᱠᱟ ᱥᱮ ᱥᱮᱢᱯᱚᱞ ᱞᱮᱠᱟ ᱟᱠᱚ ᱢᱚᱱᱫᱤᱨ ᱨᱮᱠᱚ ᱫᱚᱦᱚ ᱟᱠᱟᱫᱼᱟ᱾ ᱚᱱᱟ ᱦᱟᱯᱮ ᱱᱟᱦᱟᱜ ᱵᱚᱱ ᱧᱮᱞᱟ᱾ ᱟᱨ ᱫᱚᱥᱟᱨ ᱮᱯᱤᱥᱳᱰ ᱨᱮ ᱟᱨᱦᱚᱸ ᱱᱚᱣᱟ ᱵᱷᱤᱰᱤᱭᱳ ᱦᱟᱸᱜ ᱞᱤᱧ ᱵᱮᱱᱟᱣᱮᱫᱼᱟ, ᱚᱠᱟ ᱞᱮᱠᱟ ᱠᱟᱛᱮ ᱚᱱᱟ ᱨᱟᱡᱽᱨᱟᱯᱯᱟ ᱫᱚ ᱟᱨᱦᱚᱸ ᱱᱤᱛᱚᱜ ᱰᱮᱵᱷᱞᱚᱯ ᱟᱠᱟᱱᱟ ᱟᱨ ᱫᱤᱠᱩ ᱠᱚ ᱟᱢᱮᱴ ᱟᱠᱟᱫ ᱛᱟᱵᱚᱣᱟ᱾ ᱟᱵᱚᱣᱟᱜ ᱨᱟᱡᱽᱨᱟᱯᱯᱟ ᱫᱚ ᱟᱵᱚᱣᱟᱜ ᱫᱷᱚᱨᱚᱢ ᱴᱷᱟᱶ ᱠᱟᱱᱟ, ᱡᱟᱦᱟᱸ ᱫᱚ ᱢᱟᱲᱟᱝ ᱮᱯᱤᱥᱳᱰ ᱨᱮ ᱞᱟᱹᱭ ᱞᱮᱫ ᱛᱟᱵᱚᱣᱟ, ᱡᱟᱦᱟᱸ ᱫᱚ ᱡᱟᱝ ᱵᱟᱦᱟ ᱪᱮᱫ ᱞᱟᱹᱜᱤᱫ ᱵᱚᱱ ᱛᱩᱯᱩᱭᱟ, ᱚᱱᱟ ᱫᱚ ᱡᱟᱝ ᱵᱟᱦᱟ ᱫᱚ ᱡᱚᱛᱚ ᱥᱟᱱᱛᱟᱲ ᱠᱚᱣᱟᱜ ᱟᱵᱚ ᱟᱹᱫᱤᱢ ᱥᱟᱱᱛᱟᱲ ᱠᱚᱣᱟᱜ ᱮᱛᱚᱦᱚᱵ ᱡᱟᱝ ᱵᱟᱦᱟ ᱛᱩᱯᱩᱭᱩᱱ ᱜᱷᱟᱴ ᱠᱟᱱ ᱛᱟᱵᱚᱣᱟ᱾ ᱚᱱᱟ ᱠᱷᱟᱹᱛᱤᱨ ᱛᱮ ᱟᱹᱰᱤ ᱥᱟᱺᱜᱤᱧ ᱥᱟᱺᱜᱤᱧ ᱨᱮᱱ ᱦᱚᱲ, ᱡᱟᱦᱟᱸ ᱛᱤᱱᱟᱹᱜ ᱥᱟᱺᱜᱤᱧ ᱨᱮᱱ ᱵᱚᱱ ᱛᱟᱦᱮᱸ ᱠᱟᱱ ᱨᱮᱦᱚᱸ, ᱡᱤᱞᱤᱧ ᱰᱟᱦᱟᱨ ᱢᱮᱱᱛᱮ ᱚᱱᱟ ᱫᱚᱵᱚᱱ ᱧᱩᱢ ᱦᱟᱞᱟᱝ ᱞᱮᱜᱼᱟ, ᱡᱤᱞᱤᱧ ᱰᱟᱦᱟᱨ ᱡᱟᱝ ᱵᱟᱦᱟ ᱛᱩᱯᱩ ᱱᱟᱹᱭ ᱜᱷᱟᱴ ᱨᱟᱡᱽᱨᱟᱯᱯᱟ᱾ ᱛᱟᱦᱞᱮ ᱱᱚᱣᱟ ᱨᱟᱡᱽᱨᱟᱯᱯᱟ ᱠᱷᱚᱱ ᱟᱹᱰᱤ ᱜᱟᱱ ᱱᱤᱛᱚᱜ ᱫᱤᱠᱩ ᱠᱚ ᱜᱚᱵᱚᱞ ᱟᱠᱟᱫ ᱛᱟᱵᱚᱣᱟ᱾ ᱟᱫᱚ ᱚᱱᱟ ᱫᱚ ᱫᱚᱥᱟᱨ ᱱᱚᱣᱟ ᱠᱷᱚᱱ ᱮᱯᱤᱥᱳᱰ ᱨᱮ ᱦᱟᱸᱜ ᱵᱚᱱ ᱧᱮᱞᱟ᱾ ᱢᱟ ᱛᱚᱵᱮ, ᱱᱚᱣᱟ ᱪᱮᱱᱮᱞ ᱡᱟᱦᱟᱸᱭ ᱠᱚ ᱵᱟᱝ ᱵᱚᱱ ᱥᱟᱵᱥᱠᱨᱟᱭᱤᱵ ᱠᱟᱜᱼᱟ, ᱥᱟᱵᱥᱠᱨᱟᱭᱤᱵ ᱛᱟᱵᱚᱱ ᱯᱮ᱾ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱣᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱟᱨᱦᱚᱸ ᱚᱱᱠᱟ ᱜᱟᱛᱮ ᱠᱚ ᱟᱵᱚᱣᱟᱜ ᱱᱟᱜᱟᱢ, ᱟᱵᱚᱣᱟᱜ ᱥᱟᱶᱦᱮᱫ, ᱟᱵᱚᱣᱟᱜ ᱟᱹᱨᱤᱪᱟᱹᱞᱤ ᱨᱮᱭᱟᱜ ᱡᱚᱛᱚ ᱞᱮᱠᱟᱱ ᱠᱟᱛᱷᱟ ᱛᱩᱢᱟᱹᱞ ᱵᱟᱲᱟ ᱠᱟᱛᱮ ᱤᱧ ᱟᱹᱜᱩᱭᱮᱫ ᱛᱟᱵᱚᱣᱟ᱾ ᱚᱱᱟ ᱠᱷᱟᱹᱛᱤᱨ ᱛᱮ ᱥᱟᱱᱟᱢ ᱠᱚ ᱟᱯᱮ ᱴᱷᱮᱱ ᱱᱮᱦᱚᱨ, ᱡᱟᱛᱮ ᱟᱯᱮ ᱯᱮ ᱥᱟᱵᱥᱠᱨᱟᱭᱤᱵ ᱞᱮᱠᱷᱟᱡ ᱤᱧ ᱦᱚᱸ ᱠᱷᱩᱥᱤ ᱨᱟᱹᱥᱠᱟᱹ ᱛᱮ ᱱᱟᱣᱟ ᱱᱟᱣᱟ ᱵᱷᱤᱰᱤᱭᱳᱧ ᱵᱮᱱᱟᱣ ᱟᱹᱜᱩᱭ ᱛᱟᱵᱚᱣᱟ᱾ ᱢᱟ ᱮᱱᱠᱷᱟᱡ ᱢᱩᱪᱟᱹᱫ ᱡᱚᱦᱟᱨ᱾